ᱧᱮᱞ ᱵᱤᱱ, ᱢᱟᱲᱟᱝ ᱠᱷᱚᱱ ᱦᱚᱸ ᱫᱤᱥᱚᱢ ᱯᱮᱲᱟ ᱡᱚᱛᱚ ᱦᱚᱲᱤᱧ ᱞᱟᱹᱭ ᱟᱠᱚ ᱛᱟᱦᱮᱸᱫ ᱟᱹᱞᱤᱧᱟᱜ ᱩᱯᱨᱩᱢ᱾ ᱮᱱᱨᱮᱦᱚᱸ ᱩᱯᱨᱩᱢ ᱢᱟ ᱢᱤᱰᱤᱭᱟ ᱥᱟᱢᱱᱟ ᱨᱮᱢᱟ ᱞᱟᱹᱭ ᱫᱚᱨᱠᱟᱨᱚᱜ ᱠᱟᱱ ᱜᱮᱭᱟ᱾ ᱟᱹᱞᱤᱧ ᱫᱚ ᱡᱚᱜᱽᱫᱤᱥ ᱢᱩᱨᱢᱩ, ᱟᱹᱛᱩ ᱫᱷᱚᱱ ᱪᱤᱛᱨᱤ, ᱢᱚᱭᱩᱨᱵᱷᱚᱸᱡᱽ ᱨᱮᱭᱟᱜ ᱠᱚᱯᱛᱤᱯᱚᱫᱟ ᱵᱞᱚᱠ ᱚᱱᱛᱚᱨᱜᱚᱛᱚ, ᱦᱩᱰᱤᱧ ᱫᱷᱟᱨᱟ ᱟᱹᱛᱩ ᱫᱷᱚᱱ ᱪᱤᱛᱨᱤ ᱟᱹᱛᱩ᱾ ᱪᱮᱫ ᱵᱤᱱ ᱞᱟᱹᱭᱟ, ᱢᱚᱭᱩᱨᱵᱷᱚᱸᱡᱽ ᱨᱮ ᱥᱤᱠᱠᱷᱟ ᱵᱮᱵᱚᱥᱛᱷᱟ ᱯᱩᱨᱟᱹ ᱦᱩᱡᱩᱲ ᱪᱟᱵᱟ ᱟᱠᱟᱱ ᱞᱮᱠᱟ ᱵᱩᱡᱷᱟᱹᱜ ᱠᱟᱱᱟ᱾ ᱯᱨᱚᱛᱷᱚᱢ ᱥᱩᱲᱤᱭᱟᱹᱯᱚᱫᱟ ᱨᱮᱱᱟᱜ ᱯᱚᱛᱷᱚᱨ ᱱᱮᱥᱟ, ᱤᱱᱟᱹ ᱛᱟᱭᱚᱢ ᱠᱮᱥᱴᱤᱭᱟᱹ ᱨᱮᱭᱟᱜ, ᱤᱱᱟᱹ ᱛᱟᱭᱚᱢ ᱴᱷᱟᱹᱠᱩᱨᱢᱩᱸᱰᱟᱹ ᱠᱚᱥᱛᱩᱨᱵᱟ, ᱤᱱᱟᱹ ᱛᱟᱭᱚᱢ ᱥᱚᱨᱚᱛ ᱨᱮᱭᱟᱜ ᱯᱷᱩᱞᱢᱚᱛᱤ ᱟᱥᱨᱚᱢ᱾ ᱚᱱᱟ ᱤᱫᱤ ᱠᱟᱛᱮ ᱧᱮᱞ ᱵᱤᱱ, ᱢᱤᱫ ᱟᱹᱞᱤᱧ ᱫᱚ ᱢᱟᱹᱡᱷᱤ ᱵᱟᱵᱟ ᱠᱟᱱᱟᱞᱤᱧ᱾ ᱟᱹᱞᱤᱧ ᱫᱚ ᱨᱟᱡᱽ ᱱᱮᱛᱟ ᱪᱮ ᱨᱟᱡᱽᱱᱤᱛᱤ ᱫᱚ ᱵᱟᱝᱟ, ᱨᱟᱡᱽ ᱫᱷᱚᱨᱢᱚ ᱦᱤᱥᱟᱹᱵ ᱛᱮᱞᱤᱧ ᱢᱮᱱᱟ᱾ ᱡᱮᱛᱠᱤ ᱨᱟᱡᱽ ᱢᱚᱱᱛᱨᱤ ᱠᱚ ᱢᱮᱱᱟᱜ ᱠᱚᱣᱟ, ᱩᱱᱠᱩ ᱦᱚᱲ ᱜᱮᱠᱚ ᱵᱷᱳᱴ ᱟᱠᱟᱫ ᱠᱚ ᱛᱟᱦᱮᱸᱫ, ᱩᱱᱠᱩᱣᱟᱜ ᱛᱤ ᱠᱟᱹᱴᱩᱵ ᱛᱮᱠᱚ ᱡᱤᱛᱠᱟᱹᱨ ᱟᱠᱟᱫ ᱠᱚᱣᱟ᱾ ᱯᱨᱚᱛᱷᱚᱢ ᱞᱤᱧ ᱢᱮᱱᱟ, ᱴᱷᱟᱹᱠᱩᱨᱢᱩᱸᱰᱟᱹ ᱨᱮ 100 ᱡᱚᱱ ᱠᱩᱲᱤ ᱜᱤᱫᱽᱨᱟᱹ ᱠᱚ ᱨᱟᱜᱮᱫ ᱛᱟᱦᱮᱸᱫ᱾ ᱤᱱᱟᱹ ᱛᱟᱭᱱᱚᱢ ᱥᱩᱲᱤᱭᱟᱹᱯᱚᱫᱟ ᱨᱮ ᱚᱸᱰᱮ 100 ᱡᱚᱱ ᱠᱩᱲᱤ ᱜᱤᱫᱽᱨᱟᱹ ᱦᱟᱺᱰᱤ ᱧᱩ ᱠᱟᱛᱮ ᱠᱚ ᱯᱟᱲᱟᱜ ᱠᱟᱱ ᱛᱟᱦᱮᱸᱫ᱾ ᱤᱱᱟᱹ ᱛᱟᱭᱚᱢ ᱥᱚᱨᱚᱛ ᱨᱮ 100 ᱡᱚᱱ ᱠᱩᱲᱤ ᱜᱤᱫᱽᱨᱟᱹ ᱦᱚᱨ ᱫᱷᱟᱨᱮ, ᱦᱚᱨ ᱨᱮ ᱛᱤᱸᱜᱩ ᱠᱟᱛᱮ ᱨᱟᱥᱛᱟ ᱠᱚ ᱨᱩᱠᱚ ᱞᱟᱜᱼᱟ, ᱫᱤᱱᱚ 2ᱴᱟ ᱠᱷᱚᱱ ᱨᱟᱛᱤ 11ᱴᱟ ᱵᱷᱳᱨ᱾ ᱱᱚᱣᱟ ᱠᱷᱚᱱ ᱫᱩᱠ ᱠᱟᱛᱷᱟ, ᱱᱚᱰᱮ ᱜᱮ ᱵᱟᱥᱚᱱᱛᱤ ᱦᱮᱢᱵᱨᱚᱢ ᱢᱮᱱᱟᱭᱟ, ᱢᱚᱱᱛᱨᱤ ᱠᱟᱱᱟᱭ ᱵᱟᱥᱚᱱᱛᱤ ᱦᱮᱢᱵᱨᱚᱢ, ᱢᱤᱫᱴᱟᱝ ᱢᱚᱱᱛᱨᱤ ᱱᱤᱛᱚᱜ ᱫᱚ ᱢᱮᱱᱟᱭᱟ᱾ ᱞᱟᱡᱟᱣ ᱫᱚᱨᱠᱟᱨ᱾ ᱛᱚ ᱱᱚᱣᱟ ᱠᱷᱚᱱ ᱫᱩᱠ ᱠᱟᱛᱷᱟ ᱟᱨ ᱪᱮᱫ ᱢᱮᱱᱟᱜᱼᱟ? ᱢᱚᱭᱩᱨᱵᱷᱚᱸᱡᱽ ᱯᱚᱨᱤᱵᱚᱨᱛᱚᱱ ᱞᱟᱹᱜᱤᱫ ᱠᱷᱟᱱ ᱫᱚ ᱟᱹᱰᱤ ᱞᱚᱜᱚᱱ ᱯᱚᱨᱤᱵᱚᱨᱛᱚᱱᱚᱜᱼᱟ᱾ ᱱᱚᱣᱟ ᱫᱚ ᱢᱟᱹᱡᱷᱤ ᱦᱟᱲᱟᱢ, ᱢᱟᱹᱡᱷᱤ ᱵᱟᱵᱟ, ᱜᱚᱰᱮᱛ, ᱡᱚᱜᱚ ᱠᱚ ᱟᱨ ᱟᱹᱛᱩ ᱢᱚᱬᱮ ᱦᱚᱲ ᱠᱚ᱾ ᱟᱨ ᱢᱤᱫᱴᱤᱡ ᱠᱟᱛᱷᱟ, ᱱᱚᱣᱟ ᱢᱚᱭᱩᱨᱵᱷᱚᱸᱡᱽ ᱨᱮ ᱱᱚᱵᱤᱱ ᱯᱚᱴᱱᱟᱭᱮᱠ ᱰᱤᱠᱞᱟᱨ ᱞᱟ 100 ᱡᱚᱱ ᱫᱚ ᱚᱞᱪᱤᱠᱤ ᱢᱟᱥᱴᱚᱨ, ᱤᱧ ᱠᱟᱛᱷᱟᱱ ᱟᱯᱮ ᱨᱮᱜᱩᱞᱟᱨ ᱯᱮᱭᱟᱹᱧ, ᱵᱟᱝᱠᱟ ᱯᱮᱭᱟᱹᱧ, ᱰᱷᱮᱝᱠᱟ ᱯᱮᱭᱟᱹᱧ, ᱰᱷᱤᱝᱠᱤ ᱯᱮᱭᱟᱹᱧ᱾ ᱩᱠᱩᱨᱤᱡ 32 ᱫᱤᱱ, 32 ᱫᱤᱱ ᱠᱚ ᱫᱩᱲᱩᱵ ᱞᱮᱱᱟ ᱥᱤᱥᱤᱨ ᱨᱮ, ᱮᱱ ᱨᱮᱦᱚᱸ ᱱᱤᱛ ᱵᱷᱳᱨ ᱱᱚᱵᱤᱱ ᱥᱚᱨᱠᱟᱨ ᱪᱮᱫ ᱦᱚᱸ ᱵᱟᱭ ᱪᱮᱠᱟ ᱫᱟᱲᱮ ᱟᱠᱟᱣᱟᱫ ᱠᱚᱣᱟ᱾ ᱵᱩᱫᱷᱤ ᱪᱮᱫᱚᱜ, ᱟᱡ ᱪᱮᱫᱚᱜ ᱫᱚᱨᱠᱟᱨ᱾ ᱫᱤᱞᱞᱤ ᱨᱮᱭᱟᱜ ᱵᱮᱵᱚᱥᱛᱷᱟ ᱚᱠᱟ ᱞᱮᱠᱟᱱᱟ, ᱳᱰᱤᱥᱟ ᱨᱮᱭᱟᱜ ᱵᱮᱵᱚᱥᱛᱷᱟ ᱩᱠᱩᱨᱤᱡ? ᱪᱮᱫ ᱴᱟᱠᱟ ᱚᱵᱷᱟᱵᱽ ᱱᱚᱰᱮ? ᱪᱮᱫ ᱦᱚᱸ ᱵᱟᱝ ᱠᱟᱱᱟ᱾ ᱟᱨ ᱢᱤᱫᱴᱤᱡ ᱠᱟᱛᱷᱟ ᱧᱮᱞ ᱵᱤᱱ, ᱨᱟᱭᱨᱚᱝᱯᱩᱨ ᱨᱮ ᱢᱤᱫᱴᱟᱝ ᱰᱚᱠᱴᱚᱨ ᱮ ᱮᱠᱥᱤᱰᱮᱱᱴ ᱮᱱᱟ᱾ ᱩᱱᱤ ᱰᱚᱠᱴᱚᱨ ᱮᱠᱥᱤᱰᱮᱱᱴ ᱠᱟᱛᱮ ᱤᱫᱤ ᱠᱮᱫᱮᱭᱟ ᱠᱚ, ᱟᱨ 5 ᱢᱤᱱᱤᱴ ᱠᱷᱟᱱ ᱫᱚ ᱡᱤᱵᱚᱱ ᱛᱟᱭ ᱛᱟᱦᱮᱸ ᱠᱚᱜᱼᱟ, ᱢᱮᱱᱠᱷᱟᱱ ᱫᱚ ᱠᱚᱴᱚᱠ ᱥᱮᱴᱮᱨᱚᱜ ᱦᱚᱨ ᱨᱮ ᱜᱚᱡ ᱮᱱᱟᱭ᱾ ᱚᱱᱟ ᱢᱮᱰᱤᱠᱮᱞ ᱪᱮᱫ ᱵᱟᱝ ᱦᱩᱭ ᱫᱟᱲᱮᱭᱟᱜᱼᱟ ᱢᱚᱭᱩᱨᱵᱷᱚᱸᱡᱽ ᱨᱮ? ᱵᱟᱝ ᱛᱟᱦᱮᱸ ᱫᱟᱲᱮᱭᱟᱜᱼᱟ? ᱥᱚᱨᱠᱟᱨᱟᱜ ᱱᱚᱝᱠᱟᱱᱟᱜ ᱵᱮᱵᱚᱥᱛᱷᱟ ᱟᱹᱰᱤ ᱩᱨᱪᱷᱤᱛ ᱵᱮᱵᱚᱥᱛᱷᱟ ᱠᱚ ᱢᱮᱛᱟᱜᱼᱟ᱾ ᱩᱱᱱᱚᱛᱤ ᱫᱚ ᱵᱟᱹᱵᱩ ᱧᱮᱞ ᱢᱮ, ᱠᱩᱱᱴᱩᱞ ᱪᱟᱣᱞᱮ, ᱡᱩᱫᱤ ᱠᱩᱱᱴᱩᱞ ᱪᱟᱣᱞᱮᱢ ᱮᱢᱚᱜ ᱠᱟᱱᱟ, ᱮᱱᱠᱷᱟᱱ ᱫᱚ ᱫᱮᱥᱮ ᱥᱟᱨᱡᱚᱢ ᱵᱟᱦᱟ ᱮᱢᱟᱞᱮ ᱢᱮ, ᱢᱩᱝᱜᱟᱹᱭ ᱥᱟᱞ ᱦᱩᱲᱩ ᱠᱩᱱᱴᱩᱞ ᱪᱟᱣᱞᱮ ᱮᱢᱟᱞᱮ ᱢᱮ᱾ ᱛᱤᱡᱩ ᱠᱚ ᱰᱷᱩᱢᱵᱟᱹᱜ ᱟᱠᱟᱱᱟ, ᱚᱠᱟ ᱫᱚ ᱥᱟᱨᱜᱟ ᱠᱚ ᱤᱡ ᱟᱠᱟᱣᱨᱟ, ᱚᱱᱟ ᱠᱩᱱᱴᱩᱞ ᱪᱟᱣᱞᱮ ᱚᱱᱟ ᱮᱢᱚᱜ ᱠᱟᱱᱟ᱾ ᱮᱭᱟ, ᱱᱚᱣᱟ ᱢᱟ ᱥᱮᱫᱟᱭ ᱠᱷᱚᱱ ᱢᱮᱱᱟᱜ, ᱱᱚᱣᱟ ᱫᱚ ᱠᱩᱱᱴᱩᱞ ᱪᱟᱣᱞᱮ ᱫᱚ ᱥᱮᱫᱟᱭ ᱠᱷᱚᱱ ᱢᱮᱱᱟᱜᱼᱟ᱾ ᱡᱟᱦᱟᱸᱭ ᱜᱮ, ᱤᱧ ᱦᱚᱧ ᱫᱩᱲᱩᱵ ᱢᱟ ᱚᱸᱰᱮ, ᱤᱧ ᱦᱚᱧ ᱮᱢᱟ ᱠᱚᱣᱟ ᱠᱩᱱᱴᱩᱞ ᱪᱟᱣᱞᱮ᱾ ᱱᱚᱣᱟ ᱫᱚ ᱪᱮᱫ ᱠᱟᱱᱟ? ᱤᱱᱟᱹ ᱜᱮᱛᱟᱭ ᱩᱱᱱᱚᱛᱤ ᱟᱠᱟᱫ, ᱚᱠᱟᱨᱮ ᱪᱮᱫ ᱮ ᱩᱱᱱᱚᱛᱤ ᱟᱠᱟᱫᱼᱟ? ᱥᱩᱨᱡᱚ ᱥᱤᱝ ᱵᱮᱥᱨᱟ, ᱦᱮᱸ᱾ ᱩᱱᱤ ᱢᱟ ᱢᱟᱦᱞᱮ ᱠᱟᱛᱮ ᱫᱚ ᱦᱟᱸᱜ ᱡᱮ ᱞᱟᱹᱭ ᱟᱠᱟᱫ, ᱠᱩᱲᱵᱤ ᱠᱚᱫᱚ, ᱢᱟᱦᱟᱛᱚ ᱠᱚᱫᱚ ᱟᱵᱚ ᱥᱟᱱᱛᱟᱲ ᱨᱮᱱ ᱢᱟᱨᱟᱝ ᱵᱚᱭᱦᱟ ᱠᱟᱱᱟ ᱠᱚ, ᱚᱱᱟ ᱤᱫᱤ ᱠᱟᱛᱮ ᱪᱮᱫ ᱵᱤᱱ ᱞᱟᱹᱭᱟ? ᱧᱮᱞ ᱵᱤᱱ, ᱢᱟᱨᱟᱝ ᱵᱚᱭᱦᱟ ᱠᱟᱱᱟ ᱪᱮ ᱠᱚ ᱦᱩᱰᱤᱧ ᱵᱚᱭᱦᱟ ᱠᱟᱱᱟ ᱠᱚ, ᱯᱨᱚᱛᱷᱚᱢ ᱠᱚᱥᱪᱮᱱ ᱦᱩᱭᱩᱜ ᱠᱟᱱᱟ, ᱥᱩᱨᱡᱚ ᱥᱤᱝ ᱵᱮᱥᱨᱟ ᱜᱚᱢᱠᱮ ᱛᱤᱠᱤᱱ, ᱟᱹᱵᱤᱱ ᱫᱚᱵᱤᱱ ᱢᱟᱦᱞᱮ ᱠᱟᱱᱟ, ᱡᱟᱹᱛᱤ ᱪᱮᱫᱟᱜ ᱵᱤᱱ ᱟᱹᱲᱤᱥᱟᱜ ᱠᱟᱱᱟ? ᱢᱟᱦᱞᱮ ᱠᱟᱹᱱᱟᱹᱧ ᱤᱧ, ᱰᱚᱢ ᱠᱟᱹᱱᱟᱹᱧ, ᱰᱚᱢ ᱠᱟᱹᱱᱟᱹᱧ, ᱥᱟᱱᱛᱟᱲ ᱠᱟᱹᱱᱟᱹᱧ, ᱥᱟᱱᱛᱟᱲ ᱠᱟᱹᱱᱟᱹᱧ᱾ ᱢᱟᱦᱞᱮ ᱫᱚ ᱢᱟᱦᱞᱮ ᱜᱮ, ᱥᱟᱱᱛᱟᱲ ᱫᱚ ᱥᱟᱱᱛᱟᱲ ᱜᱮ, ᱚᱸᱰᱮ ᱫᱚ ᱪᱮᱫ ᱦᱚᱸ ᱵᱟᱝ ᱠᱟᱱᱟ᱾ ᱡᱩᱫᱤ ᱯᱨᱚᱠᱩᱛ ᱨᱮ ᱟᱡᱟᱜ ᱠᱟᱥᱴ ᱥᱟᱨᱴᱤᱯᱷᱤᱠᱮᱴ, ᱤᱱᱠᱚᱢ ᱥᱟᱨᱴᱤᱯᱷᱤᱠᱮᱴ ᱨᱮ ᱟᱡ ᱦᱚᱸᱛᱚ ᱢᱟᱦᱞᱮ, ᱟᱡᱟᱜ ᱡᱟᱹᱛᱤ ᱠᱟᱱᱟ ᱠᱚ, ᱪᱮᱫᱟᱜ ᱮᱢ ᱟᱹᱲᱤᱥᱚᱜ ᱠᱟᱱᱟ? ᱫᱤᱛᱤᱭᱚ ᱠᱟᱛᱷᱟ, ᱢᱟᱦᱟᱛᱚ ᱫᱚ ᱟᱵᱚᱨᱮᱱ ᱢᱟᱨᱟᱝ ᱵᱚᱭᱦᱟ ᱪᱮ ᱦᱩᱰᱤᱧ ᱵᱚᱭᱦᱟ, ᱚᱠᱟ ᱠᱟᱛᱷᱟ ᱨᱮᱠᱚ ᱢᱮᱱᱟ, ᱢᱤᱫᱴᱤᱡ ᱢᱟᱛᱠᱚᱢ ᱫᱟᱨᱮ ᱨᱮ ᱵᱟᱲᱮ ᱫᱟᱨᱮ ᱡᱩᱫᱤ ᱫᱟᱨᱮᱜᱼᱟ, ᱦᱩᱰᱤᱧ ᱫᱷᱟᱨᱟ ᱪᱮᱬᱮ ᱠᱚ ᱤᱡ ᱦᱚᱴᱚᱣᱟᱜ ᱛᱟᱦᱮᱸᱫ ᱢᱟᱛᱠᱚᱢ ᱫᱟᱨᱮ, ᱵᱟᱲᱮ ᱫᱟᱨᱮ ᱨᱮ ᱦᱟᱨᱟᱭᱮᱱᱟ, ᱚᱱᱟ ᱵᱟᱲᱮ ᱫᱟᱨᱮ ᱫᱚ ᱛᱟᱭᱱᱚᱢ ᱫᱚ ᱞᱚᱴᱚᱢᱮᱱᱟ, ᱵᱟᱲᱮ ᱫᱟᱨᱮ ᱜᱮ ᱢᱟᱨᱟᱝ ᱮᱱᱟ᱾ ᱱᱚᱝᱠᱟᱱᱟᱜ ᱡᱤᱱᱤᱥ ᱦᱩᱭᱩᱜ ᱠᱟᱱᱟ, ᱢᱟᱦᱟᱛᱚ ᱫᱚ ᱟᱹᱰᱤ ᱪᱟᱞᱟᱠ ᱦᱚᱲ ᱠᱟᱱᱟ ᱠᱚ, ᱥᱟᱱᱛᱟᱲ ᱫᱚ ᱟᱹᱰᱤ ᱵᱚᱱ ᱱᱤᱨᱤᱦᱚ ᱜᱮᱭᱟ᱾ ᱡᱟᱦᱟᱸ ᱯᱚᱨᱮ ᱨᱮ ᱦᱩᱭᱛᱚ ᱵᱷᱚᱵᱤᱥᱥᱚᱛ ᱨᱮ ᱟᱵᱚᱣᱟᱜ ᱟᱹᱛᱩ ᱫᱤᱥᱚᱢ ᱛᱟᱵᱚ ᱪᱷᱤᱱ ᱵᱷᱮᱜᱟᱨ ᱦᱩᱭ ᱫᱟᱲᱮᱭᱟᱜᱼᱟ᱾ ᱚᱱᱟ ᱢᱮᱱᱛᱮ ᱢᱟᱨᱟᱝ ᱵᱚᱭᱦᱟ, ᱦᱩᱰᱤᱧ ᱵᱚᱭᱦᱟ ᱫᱚ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱫᱚ ᱟᱹᱞᱤᱧ ᱢᱟᱹᱡᱷᱤ ᱵᱟᱵᱟ ᱦᱤᱥᱟᱹᱵ ᱛᱮᱞᱤᱧ ᱢᱮᱱᱮᱜᱼᱟ, ᱚᱱᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱡ ᱮ ᱢᱮᱱ ᱟᱠᱟᱫᱼᱟ, ᱡᱤᱣᱤᱫ ᱛᱮᱦᱚᱸ ᱠᱚ ᱨᱟᱯᱟᱜ ᱜᱚᱫᱤᱧ ᱨᱮᱦᱚᱸ, ᱦᱮᱸ᱾ ᱱᱩᱠᱩ ᱡᱟᱦᱟᱸ ᱡᱮᱱᱟᱨᱮᱞ ᱥᱤᱴ ᱨᱮ ᱢᱮᱱᱟᱜ ᱠᱚᱣᱟ, ᱩᱱᱠᱩ ᱡᱟᱹᱛᱤᱧ ᱟᱹᱫᱤᱵᱟᱹᱥᱤ ᱠᱚ, ᱚᱱᱟ ᱤᱫᱤ ᱠᱟᱛᱮ ᱪᱮᱫ ᱵᱤᱱ ᱞᱟᱹᱭᱟ? ᱟᱹᱫᱤᱵᱟᱹᱥᱤ ᱫᱚ ᱟᱡᱟᱜ ᱦᱚᱠ ᱨᱮ ᱥᱮᱫᱟᱭ ᱨᱮ ᱩᱱᱟᱹᱜ ᱯᱟᱣᱟᱨ ᱛᱟᱭ ᱢᱮᱱᱟᱜ ᱠᱷᱟᱱ ᱫᱚ ᱵᱟᱭ ᱟᱹᱫᱤᱵᱟᱹᱥᱤ ᱞᱮᱫ ᱠᱚᱣᱟ ᱥᱮᱫᱟᱭ ᱨᱮ? ᱥᱩᱨᱡᱚ ᱥᱤᱝ ᱵᱮᱥᱨᱟ ᱩᱱᱟᱹᱜ ᱯᱟᱣᱟᱨ ᱛᱟᱭ ᱢᱮᱱᱟᱜᱼᱟ, ᱵᱟᱭ ᱟᱹᱫᱤᱵᱟᱹᱥᱤ ᱞᱮᱫ ᱠᱚᱣᱟ? ᱢᱤᱫ ᱫᱷᱟᱣ ᱮᱢᱮᱞᱮ ᱛᱟᱦᱮᱸ ᱠᱟᱱᱟᱭ᱾ ᱦᱮᱸ, ᱩᱱ ᱡᱚᱦᱚᱜ ᱨᱮ ᱟᱹᱫᱤᱵᱟᱹᱥᱤ ᱠᱮᱠᱚᱣᱟᱭ᱾ ᱚᱱᱠᱟ ᱫᱚ ᱢᱤᱫᱴᱟᱝ ᱥᱤᱥᱴᱮᱢ ᱛᱮ ᱪᱟᱞᱟᱜ ᱦᱩᱭᱩᱜᱼᱟ, ᱦᱚᱭᱛᱳ ᱠᱚ ᱟᱹᱫᱤᱵᱟᱹᱥᱤ ᱫᱟᱲᱮᱭᱟᱜᱼᱟ᱾ ᱯᱨᱚᱛᱷᱚᱢ ᱦᱚᱸ ᱟᱠᱚ ᱢᱟᱦᱟᱛᱚ ᱠᱚ ᱢᱮᱛᱟᱫ ᱠᱚᱣᱟ, "ᱟᱯᱮ ᱫᱚ ᱟᱹᱫᱤᱵᱟᱹᱥᱤ ᱠᱟᱱᱟ ᱯᱮ᱾" ᱢᱟᱦᱟᱛᱚ ᱠᱚ ᱢᱮᱱ ᱠᱮᱜᱼᱟ, "ᱵᱟᱝᱟ, ᱵᱟᱝᱟ, ᱵᱟᱝᱟ, ᱱᱩᱱᱟᱹᱜ ᱦᱩᱰᱤᱧ ᱡᱟᱹᱛᱤ ᱨᱮ ᱵᱟᱞᱮ ᱛᱟᱦᱮᱱᱟ᱾" ᱵᱟᱝᱟ ᱠᱮᱜᱼᱟ ᱠᱚ᱾ ᱚᱸᱰᱮ ᱠᱷᱚᱱ ᱟᱨ ᱟᱹᱞᱤᱧ ᱪᱮᱫ ᱞᱤᱧ ᱢᱮᱱᱟ? ᱩᱱ ᱡᱚᱦᱚᱜ ᱨᱮᱜᱮ ᱠᱚ ᱟᱹᱫᱤᱵᱟᱹᱥᱤ ᱠᱮᱠᱚᱣᱟᱭ᱾ ᱚᱱᱠᱟ ᱫᱚ ᱥᱚᱦᱚᱡᱽ ᱫᱚ ᱵᱟᱝ ᱠᱟᱱᱟ ᱱᱚᱣᱟ ᱫᱚ᱾ ᱥᱚᱦᱚᱡᱽ ᱟᱹᱫᱤᱵᱟᱹᱥᱤ ᱞᱟᱹᱜᱤᱫ ᱫᱚ ᱥᱚᱦᱚᱡᱽ ᱫᱚ ᱵᱟᱝ ᱠᱟᱱᱟ᱾